ᱥᱟᱱᱛᱟᱲ ᱥᱤᱧ ᱥᱟᱹᱨᱩ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱢᱤᱫ ᱱᱟᱣᱟ ᱥᱟᱛᱟᱢ ᱟᱹᱜᱩ ᱠᱟᱛᱮ ᱤᱧ ᱦᱮᱡ ᱟᱠᱟᱱ ᱛᱟᱵᱚᱱᱟ, ᱯᱤ ᱳ ᱵᱳᱰᱤᱝ ᱥᱟᱦᱮᱵᱽ ᱟᱨ ᱨᱮᱵᱷ ᱡᱮ ᱯᱷᱤᱞᱤᱯᱥ ᱥᱟᱦᱮᱵᱽ ᱪᱮᱛᱟᱱ ᱨᱮ ᱡᱟᱦᱟᱸ ᱛᱤᱱᱟᱹᱜ ᱠᱩᱠᱞᱤ ᱞᱟᱹᱱᱟᱹᱭ ᱤᱧ ᱥᱟᱯᱲᱟᱣ ᱟᱠᱟᱫ, ᱚᱱᱟ ᱥᱟᱱᱟᱢ ᱠᱚᱛᱮ ᱵᱚᱱ ᱧᱮᱞᱟ᱾ ᱛᱚᱵᱮ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱱᱚᱣᱟ ᱥᱟᱱᱛᱟᱲ ᱥᱤᱧ ᱥᱟᱹᱨᱩ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ᱾ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱟᱨ ᱡᱟᱦᱟᱸᱭ ᱵᱚᱭᱦᱟ ᱠᱚ ᱱᱚᱣᱟ ᱯᱷᱮᱥᱵᱩᱠ ᱯᱮᱡᱽ ᱨᱮᱯᱮ ᱧᱮᱞᱮᱫ ᱛᱟᱵᱚᱱᱟ, ᱮᱱᱠᱷᱟᱱ ᱱᱚᱣᱟ ᱯᱮᱡᱽ ᱯᱷᱚᱞᱳᱭ ᱛᱟᱵᱚᱱ ᱯᱮ, ᱞᱟᱭᱤᱠ ᱛᱟᱵᱚᱱ ᱯᱮ᱾ ᱪᱚᱞᱚ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱮᱛᱚᱦᱚᱵ ᱨᱮ ᱠᱩᱠᱞᱤ ᱵᱚᱱ ᱧᱮᱞᱟ, ᱯᱤ ᱳ ᱵᱳᱰᱤᱝᱟᱜ ᱯᱩᱨᱟᱹ ᱧᱩᱛᱩᱢ ᱫᱚ ᱪᱮᱫ? ᱯᱤ ᱳ ᱵᱳᱰᱤᱝᱟᱜ ᱯᱩᱨᱟᱹ ᱧᱩᱛᱩᱢ ᱫᱚ ᱪᱮᱫ? ᱛᱚᱵᱮ ᱯᱤ ᱳ ᱵᱳᱰᱤᱝᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱯᱟᱣᱩᱞ ᱳᱞᱟᱯ ᱵᱳᱰᱤᱝ᱾ ᱯᱩᱨᱟᱹ ᱧᱩᱛᱩᱢ ᱦᱩᱭᱩᱜ ᱠᱟᱱᱟ ᱯᱟᱣᱩᱞ ᱳᱞᱟᱯ ᱵᱳᱰᱤᱝ᱾ ᱚᱱᱠᱟ ᱫᱚᱥᱟᱨ ᱠᱩᱠᱞᱤ, ᱯᱤ ᱳ ᱵᱳᱰᱤᱝᱟᱜ ᱡᱟᱱᱟᱢ ᱛᱤᱱᱟᱹᱜ ᱥᱟᱞ ᱨᱮ ᱦᱩᱭ ᱞᱮᱱᱟ? ᱯᱤ ᱳ ᱵᱳᱰᱤᱝᱟᱜ ᱡᱟᱱᱟᱢ ᱛᱤᱱᱟᱹᱜ ᱥᱟᱞ ᱨᱮ ᱦᱩᱭ ᱞᱮᱱᱟ? ᱛᱚᱵᱮ ᱟᱡᱟᱜ ᱡᱟᱱᱟᱢ ᱫᱚ ᱦᱩᱭ ᱞᱮᱱ ᱛᱟᱦᱮᱱᱚᱜ ᱤᱝᱨᱮᱡᱤ 1865 ᱥᱟᱞ ᱱᱚᱵᱷᱮᱢᱵᱚᱨ 9 ᱨᱮ ᱫᱤᱥᱚᱢ ᱡᱚᱡᱚᱱ 1 ᱟᱹᱛᱩ ᱨᱮ᱾ ᱚᱱᱠᱟᱜᱮ ᱤᱱᱟᱹ ᱛᱟᱭᱚᱢ ᱠᱩᱠᱞᱤ ᱢᱮᱱᱟᱜᱼᱟ, ᱯᱤ ᱳ ᱵᱳᱰᱤᱝ ᱵᱷᱟᱨᱚᱛ ᱫᱤᱥᱚᱢ ᱛᱮ ᱛᱤᱥᱮ ᱦᱮᱡ ᱞᱮᱱᱟ? ᱯᱤ ᱳ ᱵᱳᱰᱤᱝ ᱵᱷᱟᱨᱚᱛ ᱫᱤᱥᱚᱢ ᱛᱤᱥᱮ ᱦᱮᱡ ᱞᱮᱱᱟ? ᱞᱟᱹᱱᱟᱹᱭ ᱢᱮᱱᱟᱜᱼᱟ, 1890 ᱥᱟᱞ ᱥᱟᱱᱛᱟᱲ ᱯᱟᱨᱜᱟᱱᱟ ᱵᱮᱱᱟᱜᱟᱲᱤᱭᱟᱹ ᱛᱮ ᱦᱮᱡ ᱞᱮᱱᱟᱭ ᱛᱟᱦᱮᱱ᱾ ᱚᱱᱠᱟᱜᱮ ᱤᱱᱟᱹ ᱯᱚᱨᱮᱱᱟᱜ ᱠᱩᱠᱞᱤ, ᱯᱤ ᱳ ᱵᱳᱰᱤᱝᱟᱜ ᱚᱞᱟᱜ ᱯᱩᱛᱷᱤ ᱠᱚᱫᱚ ᱪᱮᱫ ᱪᱮᱫ? ᱯᱤ ᱳ ᱵᱳᱰᱤᱝ ᱚᱞᱟᱜ ᱯᱩᱛᱷᱤ ᱠᱚᱫᱚ ᱪᱮᱫ ᱪᱮᱫ? ᱢᱤᱫ ᱨᱮ ᱢᱮᱱᱟᱜᱼᱟ ᱠᱩᱠᱞᱤ ᱯᱩᱛᱷᱤ, ᱡᱟᱦᱟᱸ ᱫᱚ 1894 ᱥᱟᱞ ᱨᱮ ᱪᱷᱟᱯᱟ ᱞᱮᱱ ᱛᱟᱦᱮᱸᱫ᱾ ᱫᱚᱥᱟᱨ ᱨᱮ ᱢᱮᱱᱟᱜᱼᱟ ᱵᱟᱭᱵᱮᱞ ᱱᱟᱣᱟ ᱱᱤᱭᱚᱢ, ᱡᱟᱦᱟᱸ ᱫᱚ 1906 ᱥᱟᱞ ᱨᱮ ᱪᱷᱟᱯᱟ ᱞᱮᱱᱟ᱾ ᱚᱱᱠᱟᱜᱮ ᱛᱮᱥᱟᱨ ᱨᱮ ᱢᱮᱱᱟᱜᱼᱟ ᱥᱮᱨᱮᱧ ᱯᱩᱛᱷᱤ, ᱡᱟᱦᱟᱸ ᱫᱚ 1912 ᱥᱟᱞ ᱨᱮ ᱪᱷᱟᱯᱟ ᱞᱮᱱᱟ᱾ ᱯᱩᱱᱟᱜ ᱨᱮ ᱢᱮᱱᱟᱜᱼᱟ ᱦᱚᱲ ᱠᱟᱹᱦᱱᱤ, ᱡᱟᱦᱟᱸ ᱫᱚ 1924 ᱥᱟᱞ ᱨᱮ ᱪᱷᱟᱯᱟ ᱞᱮᱱᱟ᱾ ᱢᱚᱬᱮᱭᱟᱜ ᱨᱮ A Chapter of Santali Folklore, ᱚᱱᱟ ᱫᱚ 1924 ᱨᱮ ᱪᱷᱟᱯᱟ ᱞᱮᱱ ᱛᱟᱦᱮᱱ᱾ ᱛᱩᱨᱩᱭᱟᱜ ᱨᱮ ᱥᱟᱱᱛᱟᱲᱤ ᱯᱷᱳᱠ ᱴᱮᱞᱥ, ᱡᱟᱦᱟᱸ ᱫᱚ 1925 ᱨᱮ ᱪᱷᱟᱯᱟ ᱞᱮᱱᱟ᱾ ᱮᱭᱟᱭᱟᱜ ᱨᱮ ᱮ ᱥᱟᱱᱛᱟᱲᱤ ᱰᱤᱠᱥᱱᱟᱨᱤ, ᱡᱟᱦᱟᱸ ᱫᱚ 1932 ᱥᱟᱞ ᱨᱮ ᱪᱷᱟᱯᱟ ᱞᱮᱱᱟ᱾ ᱤᱨᱟᱹᱞᱟᱜ ᱨᱮ Material for a Santali Grammar, Volume 1 ᱫᱚ 1922 ᱥᱟᱞ ᱨᱮ ᱟᱨ ᱵᱷᱚᱞᱤᱭᱩᱢ 2 ᱫᱚ 1929 ᱥᱟᱞ ᱨᱮ ᱪᱷᱟᱯᱟ ᱞᱮᱱᱟ᱾ ᱚᱱᱠᱟᱜᱮ ᱟᱨᱮᱭᱟᱱᱟᱜ ᱯᱩᱛᱷᱤ ᱫᱚ ᱛᱟᱦᱮᱸ ᱠᱟᱱᱟ ᱥᱟᱱᱛᱟᱲᱤ ᱯᱷᱳᱠ ᱴᱮᱞ, ᱡᱟᱦᱟᱸ ᱫᱚ 1925 ᱥᱟᱞ ᱨᱮ ᱚᱱᱟ ᱦᱚᱸ ᱪᱷᱟᱯᱟ ᱞᱮᱱᱟ᱾ 10 ᱟᱱᱟᱜ ᱯᱩᱛᱷᱤ ᱫᱚ ᱛᱟᱦᱮᱸ ᱠᱟᱱᱟ A Santali Grammar for Beginners, ᱡᱟᱦᱟᱸ ᱫᱚ 1929 ᱥᱟᱞ ᱨᱮ ᱚᱱᱟ ᱦᱚᱸ ᱪᱷᱟᱯᱟ ᱞᱮᱱᱟ᱾ 11 ᱨᱮ ᱯᱩᱛᱷᱤ ᱛᱟᱦᱮᱸ ᱠᱟᱱᱟ Traditional and Institution of the Santal, ᱡᱟᱦᱟᱸ ᱫᱚ 1942 ᱥᱟᱞ ᱨᱮ ᱪᱷᱟᱯᱟ ᱞᱮᱱ ᱛᱟᱦᱮᱱᱚᱜ᱾ ᱚᱱᱟ ᱯᱚᱨᱮ ᱵᱚᱱ ᱧᱮᱞᱟ ᱱᱤᱛᱚᱜ ᱫᱚ ᱨᱮᱵᱽ ᱡᱮ ᱯᱷᱤᱞᱤᱯᱥᱟᱜ ᱯᱩᱨᱟᱹ ᱧᱩᱛᱩᱢ ᱫᱚ ᱪᱮᱫ? ᱨᱮᱵᱽ ᱡᱮ ᱯᱷᱤᱞᱤᱯᱥᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱨᱮᱵᱷᱟᱨᱮᱱᱰ ᱡᱮᱨᱢᱤ ᱯᱷᱤᱞᱤᱯᱥ᱾ ᱚᱱᱠᱟᱜᱮ ᱚᱱᱟ ᱛᱟᱭᱚᱢ ᱡᱟᱨᱢᱤᱭᱟ ᱥᱟᱦᱮᱵᱽ ᱥᱟᱱᱛᱟᱲᱤ ᱯᱟᱹᱨᱥᱤ ᱛᱮ ᱚᱞ ᱞᱮᱫ ᱯᱩᱛᱷᱤ ᱧᱩᱛᱩᱢ ᱫᱚ ᱪᱮᱫ? ᱚᱱᱟ ᱯᱩᱛᱷᱤ ᱨᱮᱱᱟᱜ ᱧᱩᱛᱩᱢ ᱦᱩᱭᱩᱜ ᱠᱟᱱᱟ ᱮ ᱥᱟᱱᱛᱟᱞᱤ ᱯᱨᱟᱭᱢᱟᱨ, ᱡᱟᱦᱟᱸ ᱫᱚ 1845 ᱥᱟᱞ ᱨᱮ ᱪᱷᱟᱯᱟ ᱞᱮᱱ ᱛᱟᱦᱮᱱᱚᱜ᱾ ᱚᱱᱟ ᱯᱚᱨᱮ ᱵᱚᱱ ᱧᱮᱞᱟ, ᱡᱟᱨᱢᱤᱭᱟ ᱥᱟᱦᱮᱵᱟᱜ ᱥᱟᱱᱛᱟᱲᱤ ᱵᱷᱟᱥᱟ ᱥᱤᱠᱠᱷᱟ ᱛᱤᱱᱟᱹᱜ ᱥᱟᱞ ᱨᱮ ᱪᱷᱟᱯᱟ ᱞᱮᱱᱟ? ᱚᱱᱟ ᱫᱚ ᱦᱩᱭᱩᱜ ᱠᱟᱱᱟ 1852 ᱥᱟᱞ ᱨᱮ᱾ ᱚᱱᱟ ᱛᱟᱭᱚᱢ ᱵᱚᱱ ᱧᱮᱞᱟ, ᱨᱮᱵᱽ ᱡᱮ ᱯᱷᱤᱞᱤᱯᱥᱟᱜ ᱨᱚᱱᱚᱲ ᱯᱩᱛᱷᱤ ᱨᱮᱭᱟᱜ ᱧᱩᱛᱩᱢ ᱫᱚ ᱪᱮᱫ? ᱨᱮᱵᱽ ᱡᱮ ᱯᱷᱤᱞᱤᱯᱥᱟᱜ ᱨᱚᱱᱚᱲ ᱯᱩᱛᱷᱤ ᱨᱮᱱᱟᱜ ᱧᱩᱛᱩᱢ ᱫᱚ ᱪᱮᱫ? ᱞᱟᱹᱱᱟᱹᱭ ᱦᱩᱭᱩᱜᱼᱟ An Introduction to the Santal Language, ᱡᱟᱦᱟᱸ ᱫᱚ 1856 ᱥᱟᱞ ᱨᱮ ᱨᱳᱢᱟᱱ ᱪᱤᱠᱤᱛᱮ ᱪᱷᱟᱯᱟ ᱞᱮᱱ ᱛᱟᱦᱮᱸᱫ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱥᱟᱱᱛᱟᱲ ᱥᱤᱝᱥᱟᱨ ᱤᱭᱩᱴᱩᱵᱽ ᱪᱮᱱᱮᱞ ᱨᱮ ᱱᱚᱝᱠᱟ ᱜᱮ ᱟᱨᱦᱚᱸ ᱱᱟᱣᱟ ᱱᱟᱣᱟᱱᱟᱜ ᱠᱩᱠᱞᱤ ᱞᱟᱹᱱᱟᱹᱭ ᱵᱟᱲᱟᱭ ᱞᱟᱹᱜᱤᱫ ᱛᱮᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱮᱞ ᱟᱭᱠᱚᱱ ᱫᱟᱵᱟᱣ ᱟᱞᱚ ᱯᱮ ᱦᱤᱲᱤᱧᱟ᱾ ᱟᱨ ᱡᱟᱦᱟᱸᱭ ᱵᱚᱭᱦᱟ ᱠᱚ ᱯᱷᱮᱥᱵᱩᱠ ᱯᱮᱡᱽ ᱨᱮᱯᱮ ᱧᱮᱞᱮᱫ ᱛᱟᱵᱚᱱᱟ, ᱮᱱᱠᱷᱟᱱ ᱱᱚᱣᱟ ᱯᱷᱮᱥᱵᱩᱠ ᱯᱮᱡᱽ ᱞᱟᱭᱤᱠ ᱛᱟᱵᱚᱱ ᱯᱮ, ᱯᱷᱚᱞᱳᱭ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱨᱮ ᱛᱚᱵᱮ ᱱᱤᱝᱠᱟᱹ ᱫᱷᱟᱨᱟ ᱜᱮ᱾ ᱢᱟ ᱛᱚᱵᱮ ᱥᱟᱱᱟᱢ ᱠᱚᱴᱷᱮᱱ ᱤᱧ ᱯᱟᱦᱴᱟ ᱥᱮᱱ ᱠᱷᱚᱱᱟᱜ ᱞᱟᱥᱟᱬᱦᱮᱫ ᱜᱚᱰ ᱟᱨ ᱡᱚᱦᱟᱨ᱾